ᱦᱟᱭ ᱜᱟᱛᱮ ᱠᱚ, ᱥᱟᱱᱟᱢ ᱠᱚ ᱥᱟᱹᱜᱩᱱ ᱡᱚᱦᱟᱨ ᱟᱨ ᱨᱟᱡᱟ ᱦᱮᱢᱵᱨᱚᱢ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱜᱟᱛᱮ ᱠᱚ ᱟᱹᱰᱤ ᱫᱩᱠ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ ᱛᱟᱵᱚ᱾ ᱟᱨ ᱡᱟᱦᱟᱸ ᱪᱮ ᱥᱳᱥᱟᱞ ᱢᱤᱰᱤᱭᱟ ᱨᱮ ᱟᱹᱰᱤ ᱡᱳᱨ ᱵᱷᱟᱭᱨᱟᱞᱚᱜ ᱠᱟᱱᱟ, ᱟᱨ ᱚᱱᱟ ᱤᱫᱤ ᱠᱟᱛᱮ ᱤᱧ ᱦᱚᱸ ᱥᱮᱛᱟᱜ ᱨᱤᱧ ᱧᱮᱞ ᱵᱟᱲᱟ ᱠᱮᱜᱼᱟ, ᱛᱮᱦᱮᱧ ᱥᱴᱳᱨᱤ ᱠᱚᱨᱮ ᱟᱹᱰᱤ ᱡᱳᱨ ᱠᱚ ᱯᱳᱥᱴ ᱮᱜᱼᱟ, ᱟᱨ ᱡᱟᱦᱟᱸ ᱪᱮ ᱤᱱᱥᱴᱟᱜᱨᱟᱢ ᱠᱚᱨᱮ ᱟᱹᱰᱤ ᱡᱳᱨ ᱠᱚ ᱯᱳᱥᱴ ᱮᱜᱼᱟ, ᱯᱷᱮᱥᱵᱩᱠ ᱠᱚᱨᱮ ᱯᱮ ᱧᱟᱢ ᱫᱟᱲᱮᱭᱟᱜᱼᱟ᱾ ᱛᱚ ᱴᱷᱤᱠ ᱜᱮᱭᱟ ᱜᱟᱛᱮ ᱠᱚ, ᱟᱹᱰᱤ ᱫᱩᱠ ᱤᱧ ᱵᱩᱡᱷᱟᱹᱣ ᱠᱮᱜᱼᱟ᱾ ᱟᱨ ᱡᱟᱦᱟᱸ ᱪᱮ ᱱᱟᱦᱟᱜ ᱥᱟᱱᱛᱟᱲ ᱡᱚᱜᱚᱛ ᱨᱤᱱᱤᱡ, ᱡᱟᱦᱟᱸ ᱪᱮ ᱥᱟᱱᱛᱟᱲ ᱯᱷᱤᱞᱢ ᱟᱞᱵᱟᱢ ᱤᱱᱰᱟᱥᱴᱨᱤ ᱠᱷᱚᱱ ᱡᱟᱦᱟᱸ ᱪᱮ ᱱᱟᱦᱟᱜ ᱥᱩᱯᱟᱨ ᱦᱤᱴ ᱦᱤᱨᱳ ᱢᱮᱱᱛᱮ ᱠᱚ ᱵᱟᱪᱷᱟᱣ ᱟᱠᱟᱫᱮᱭᱟ ᱛᱟᱵᱚ, ᱡᱟᱦᱟᱸ ᱪᱮ ᱯᱨᱤᱭᱚ ᱦᱮᱢᱵᱨᱚᱢ ᱛᱤᱠᱤᱱ, ᱛᱚᱵᱮ ᱠᱷᱟᱱ ᱦᱚᱞᱟ ᱟᱹᱭᱩᱵ ᱵᱮᱲᱟ ᱵᱟᱭᱤᱠ ᱛᱮᱠᱤᱱ ᱥᱮᱱᱚᱜ ᱠᱟᱱ ᱛᱟᱦᱮᱱ᱾ ᱛᱚ ᱵᱟᱭᱤᱠ ᱛᱮ ᱥᱮᱱᱚᱜ ᱚᱠᱛᱚ ᱨᱮ ᱮᱠᱥᱤᱰᱮᱱᱴ ᱦᱩᱭ ᱟᱠᱟᱱᱟ, ᱟᱹᱰᱤ ᱫᱩᱠ ᱨᱮᱭᱟᱜ ᱠᱟᱛᱷᱟ᱾ ᱛᱚ ᱟᱹᱞᱤᱧᱟᱜ ᱚᱱᱩᱢᱟᱱ ᱛᱮ ᱡᱟᱦᱳ ᱦᱮᱞᱢᱮᱴ ᱵᱟᱹᱠᱤᱱ ᱦᱚᱨᱚᱜ ᱞᱮᱜᱼᱟ ᱯᱟᱞᱮᱱ, ᱚᱱᱟ ᱤᱫᱤ ᱛᱮ ᱱᱟᱦᱟᱜ ᱮᱠᱥᱤᱰᱮᱱᱴ ᱦᱩᱭ ᱟᱠᱟᱱᱟ᱾ ᱛᱚ ᱴᱷᱤᱠ ᱜᱮᱭᱟ, ᱟᱨ ᱛᱚᱵᱮ ᱠᱷᱟᱱ ᱩᱱᱠᱤᱱ ᱟᱥᱟᱢ ᱢᱮᱰᱤᱠᱮᱞ ᱨᱮ ᱱᱟᱦᱟᱜ ᱠᱤᱱ ᱮᱰᱢᱤᱥᱚᱱ ᱟᱠᱟᱱᱟ ᱟᱨ ᱚᱸᱰᱮ ᱱᱟᱦᱟᱜ ᱠᱤᱱ ᱴᱨᱤᱴᱢᱮᱱᱴ ᱠᱤᱱ ᱦᱟᱛᱟᱣᱮᱜᱼᱟ᱾ ᱟᱨ ᱥᱟᱱᱟᱢ ᱠᱚ ᱱᱮᱦᱚᱨᱚᱜ ᱯᱮ ᱛᱚᱵᱮ ᱟᱹᱰᱤ ᱞᱚᱜᱚᱱ ᱠᱤᱱ ᱵᱮᱥᱚᱜ ᱢᱟ ᱟᱨ ᱟᱹᱰᱤ ᱢᱟᱲᱟᱝ ᱞᱮᱠᱟᱜᱮ ᱟᱵᱚ ᱠᱤᱱ ᱠᱩᱥᱤ ᱨᱟᱹᱥᱠᱟᱹ ᱦᱚᱪᱚ ᱵᱚᱱ ᱢᱟ, ᱡᱟᱦᱟᱸ ᱞᱮᱠᱟ ᱢᱟᱲᱟᱝᱟᱜ ᱡᱚᱜᱚᱛ ᱨᱮ ᱪᱮᱨᱦᱟ ᱠᱤᱱ ᱠᱚᱨᱟᱣᱮᱫ ᱛᱟᱦᱮᱱᱟ, ᱪᱮᱨᱦᱟ ᱨᱤᱞᱥ ᱵᱷᱤᱰᱤᱭᱳ ᱥᱟᱶᱛᱮ ᱟᱞᱵᱟᱢ ᱵᱷᱤᱰᱤᱭᱳ ᱟᱨ ᱚᱱᱠᱟᱛᱮ ᱥᱴᱳᱨᱤ ᱞᱮᱠᱟᱱ ᱵᱷᱤᱰᱤᱭᱳ ᱦᱚᱸ ᱟᱹᱰᱤ ᱪᱮᱨᱦᱟ ᱠᱤᱱ ᱥᱩᱴᱤᱝ ᱮᱫ ᱛᱟᱦᱮᱱᱟ, ᱟᱹᱰᱤ ᱪᱮᱨᱦᱟ ᱢᱟᱱᱮ ᱟᱹᱠᱤᱱᱟᱜ ᱨᱮ ᱥᱩᱴᱚᱜ ᱠᱟᱱᱟ ᱛᱟᱦᱮᱱ, ᱟᱹᱰᱤ ᱪᱮᱨᱦᱟ ᱠᱤᱱ ᱠᱚᱨᱟᱣᱮᱫ ᱛᱟᱦᱮᱱ ᱟᱨ ᱡᱚᱛᱚ ᱦᱚᱲ ᱠᱚ ᱯᱚᱥᱚᱱᱫ ᱟᱹᱠᱤᱱ ᱠᱟᱱᱟ ᱛᱟᱦᱮᱸᱫ᱾ ᱟᱨ ᱟᱥᱟᱢ ᱫᱤᱥᱚᱢ ᱠᱷᱚᱱ ᱟᱹᱠᱤᱱ ᱠᱤᱱ ᱦᱤᱡᱩᱜ ᱠᱟᱱᱟ ᱛᱟᱦᱮᱸᱫ ᱟᱵᱚ ᱳᱰᱤᱥᱟ, ᱡᱷᱟᱲᱠᱷᱚᱸᱰ, ᱵᱮᱝᱜᱚᱞ ᱦᱚᱸᱠᱤᱱ ᱥᱮᱴᱮᱨᱚᱜ ᱠᱟᱱᱟ ᱛᱟᱦᱮᱸᱫ ᱥᱩᱴᱤᱝ ᱞᱟᱹᱜᱤᱫ ᱛᱮ᱾ ᱛᱚ ᱟᱹᱰᱤ ᱟᱹᱰᱤ ᱥᱟᱨᱦᱟᱣ᱾ ᱥᱟᱱᱟᱢ ᱵᱚᱭᱦᱟ ᱠᱚ ᱱᱮᱦᱚᱨᱚᱜ ᱢᱟ ᱛᱚᱵᱮ ᱟᱹᱠᱤᱱ ᱱᱟᱯᱟᱭ ᱨᱮᱠᱤᱱ ᱛᱟᱦᱮᱱ ᱢᱟ ᱟᱨ ᱟᱹᱰᱤ ᱞᱚᱜᱚᱱ ᱦᱚᱲᱢᱚ ᱛᱤ ᱡᱟᱸᱜᱟ ᱛᱟᱹᱠᱤᱱ ᱱᱟᱯᱟᱭ ᱨᱩᱣᱟᱹᱲᱚᱜ ᱢᱟ, ᱦᱮᱸ ᱪᱮ? ᱟᱨ ᱚᱱᱠᱟ ᱜᱮ ᱱᱟᱦᱟᱜ ᱢᱟᱲᱟᱝ ᱞᱮᱠᱟ ᱟᱨᱦᱚᱸ ᱠᱤᱱ ᱨᱟᱹᱥᱠᱟᱹ ᱦᱚᱪᱚ ᱵᱚᱱᱟ᱾ ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱛᱚ ᱴᱷᱤᱠ ᱜᱮᱭᱟ ᱜᱟᱛᱮ ᱠᱚ, ᱟᱹᱞᱤᱧ ᱦᱚᱸ ᱠᱷᱚᱵᱚᱨ ᱵᱟᱹᱞᱤᱧ ᱵᱟᱲᱟᱭ ᱛᱟᱦᱮᱱ, ᱡᱟᱦᱟᱸ ᱪᱮ ᱥᱮᱛᱟᱜ ᱨᱮ ᱥᱳᱥᱟᱞ ᱢᱤᱰᱤᱭᱟ ᱠᱷᱚᱱ ᱜᱮ ᱱᱟᱦᱟᱜ ᱞᱤᱧ ᱵᱟᱰᱟᱭ ᱟᱠᱟᱫᱼᱟ ᱛᱟᱵᱚ, ᱦᱮᱸ ᱪᱮ? ᱟᱫᱚ ᱟᱹᱞᱤᱧ ᱞᱤᱧ ᱟᱥᱟ ᱠᱮᱜᱼᱟ ᱟᱹᱞᱤᱧ ᱨᱮᱱ ᱦᱚᱲ ᱦᱚᱸᱞᱤᱧ ᱞᱟᱹᱭ ᱧᱚᱜ ᱟᱠᱚᱣᱟ, ᱴᱷᱤᱠ ᱜᱮᱭᱟ? ᱛᱚ ᱧᱮᱞ ᱢᱟ ᱛᱚᱵᱮ ᱱᱚᱣᱟ ᱵᱷᱤᱰᱤᱭᱳ, ᱟᱨ ᱡᱟᱦᱟᱸ ᱛᱤᱱᱟᱹᱜ ᱵᱚ ᱵᱟᱰᱟᱭᱟ ᱛᱚᱵᱮ ᱠᱷᱟᱱ ᱩᱱᱠᱩ ᱦᱚᱸ ᱠᱩᱞᱤ ᱠᱚᱢᱟ, ᱛᱚᱞᱟᱥ ᱦᱟᱛᱟᱣ ᱢᱟ, ᱦᱮᱸ ᱪᱮ? ᱟᱨ ᱢᱟᱲᱟᱝ ᱢᱟ ᱱᱟᱦᱟᱜ ᱚᱱᱠᱟ ᱯᱷᱮᱠ ᱵᱷᱤᱰᱤᱭᱳ ᱠᱚᱠᱚ ᱵᱮᱱᱟᱣ ᱛᱟᱦᱮᱱ, ᱡᱟᱦᱟᱸ ᱪᱮ ᱨᱤᱭᱮᱞ ᱵᱷᱤᱰᱤᱭᱳ ᱞᱮᱠᱟ ᱵᱤᱱ ᱵᱩᱡᱷᱟᱹᱣᱟ, ᱛᱚ ᱚᱱᱠᱟ ᱫᱚ ᱱᱟᱦᱟᱜ ᱵᱟᱝ ᱠᱟᱱᱟ ᱛᱮᱦᱮᱧᱟᱜ ᱵᱷᱤᱰᱤᱭᱳ ᱫᱚ᱾ ᱛᱮᱦᱮᱧᱟᱜ ᱮᱲᱮ ᱵᱷᱤᱰᱤᱭᱳ ᱫᱚ ᱱᱟᱦᱟᱜ ᱵᱟᱝ ᱠᱟᱱᱟ ᱛᱟᱵᱚ, ᱴᱷᱤᱠ ᱜᱮᱭᱟ? ᱛᱚ ᱢᱟᱲᱟᱝ ᱢᱟ ᱱᱟᱦᱟᱜ ᱚᱱᱠᱟ ᱥᱩᱴᱤᱝ ᱨᱮ ᱡᱟᱦᱟᱸ ᱞᱮᱠᱟ ᱱᱟᱦᱟᱜ ᱮᱠᱥᱤᱰᱮᱱᱴ ᱠᱚ ᱛᱟᱦᱮᱸ ᱠᱚᱜ, ᱚᱱᱟ ᱵᱷᱤᱰᱤᱭᱳ ᱦᱚᱸᱠᱚ ᱟᱲᱟᱜ ᱵᱟᱲᱟᱭᱮᱫ ᱛᱟᱦᱮᱸᱱ᱾ ᱛᱚ ᱚᱱᱟ ᱵᱷᱤᱰᱤᱭᱳ ᱧᱮᱞ ᱠᱟᱛᱮ ᱦᱚᱲ ᱢᱟᱱᱮ ᱥᱟᱹᱨᱤ ᱦᱚᱸᱠᱚ ᱯᱟᱹᱛᱭᱟᱹᱜ ᱛᱟᱦᱮᱸᱱ, ᱟᱫᱷᱟᱱ ᱫᱚ ᱠᱷᱟᱹᱞᱤ ᱦᱚᱸᱠᱚ ᱯᱟᱹᱛᱭᱟᱹᱜᱼᱟ, ᱟᱫᱷᱟᱱ ᱫᱚ ᱵᱟᱠᱚ ᱯᱟᱹᱛᱭᱟᱹᱜ ᱛᱟᱦᱮᱸᱱ, ᱴᱷᱤᱠ ᱜᱮᱭᱟ? ᱡᱟᱦᱟᱸ ᱪᱮ ᱢᱟᱲᱟᱝ ᱥᱩᱴᱤᱝ ᱠᱚᱨᱮ ᱠᱚ ᱟᱲᱟᱜ ᱵᱟᱲᱟᱭᱮᱫ ᱛᱟᱦᱮᱸᱱ ᱚᱱᱠᱟᱱᱟᱜ ᱮᱠᱥᱤᱰᱮᱱᱴ ᱵᱷᱤᱰᱤᱭᱳ ᱠᱚ, ᱛᱚ ᱚᱱᱟ ᱠᱚᱫᱚ ᱱᱟᱦᱟᱜ ᱮᱲᱮ ᱜᱮᱭᱟ ᱛᱚᱵᱮ, ᱦᱮᱸ ᱪᱮ? ᱟᱨ ᱡᱟᱦᱟᱱᱟᱜ ᱦᱚᱞᱟ ᱦᱩᱭ ᱟᱠᱟᱱᱟ, ᱦᱚᱞᱟ ᱟᱹᱭᱩᱵ ᱦᱩᱭ ᱟᱠᱟᱱᱟ, ᱚᱱᱟ ᱫᱚ ᱨᱤᱭᱮᱞᱞᱤ ᱠᱟᱱᱟ ᱛᱟᱵᱚ, ᱦᱮᱸ ᱪᱮ? ᱨᱤᱭᱮᱞᱞᱤ ᱮᱠᱥᱤᱰᱮᱱᱴ ᱦᱩᱭ ᱟᱠᱟᱱᱟ ᱛᱟᱹᱠᱤᱱ᱾ ᱟᱨ ᱥᱟᱱᱟᱢ ᱠᱚᱴᱷᱮᱱ ᱱᱮᱦᱚᱨᱚᱜᱼᱟ, ᱟᱨ ᱱᱚᱝᱠᱟ ᱵᱟᱭᱤᱠ ᱠᱚᱯᱮ ᱞᱟᱜᱟᱭᱟ ᱛᱚᱵᱮ ᱢᱮᱱ ᱨᱳᱰ ᱠᱚᱛᱮ ᱦᱩᱭ ᱟᱠᱟᱱᱟ, ᱟᱨ ᱵᱟᱠᱷᱟᱱ ᱟᱹᱛᱩ ᱫᱤᱥᱚᱢ ᱨᱟᱥᱛᱟ ᱠᱚᱛᱮ ᱦᱚᱸ ᱱᱟᱥᱮᱱᱟᱜ ᱥᱮᱯᱴᱤ ᱫᱷᱟᱨᱟ ᱞᱟᱜᱟᱭ ᱢᱟ ᱛᱟᱵᱚ, ᱦᱮᱸ ᱪᱮ? ᱛᱚ ᱦᱮᱞᱢᱮᱴ ᱱᱤᱦᱟᱹᱛᱤ ᱵᱚ ᱦᱚᱨᱚᱜ ᱢᱟ, ᱟᱨ ᱦᱮᱞᱢᱮᱴ ᱵᱟᱝ ᱦᱚᱨᱚᱜ ᱠᱷᱟᱱ ᱪᱮᱫ ᱪᱤᱠᱟᱹᱜᱼᱟ ᱥᱮ, ᱛᱟᱭᱚᱢ ᱠᱷᱚᱱᱮ ᱴᱷᱚᱠᱚᱨ ᱢᱮᱭᱟ ᱥᱮ ᱢᱟᱲᱟᱝ ᱠᱷᱚᱱᱮ ᱴᱷᱚᱠᱚᱨ ᱢᱮᱭᱟ, ᱪᱮᱫ ᱦᱚᱸ ᱜᱮᱨᱮᱱᱴᱤ ᱵᱟᱹᱪᱩᱜ ᱟᱹᱱᱤᱡ᱾ ᱟᱢ ᱵᱟᱢ ᱵᱷᱩᱞ ᱠᱟᱜ ᱨᱮᱦᱚᱸ ᱟᱨ ᱢᱤᱫ ᱦᱚᱲ ᱴᱷᱚᱠᱚᱨ ᱢᱮ ᱨᱮᱦᱚᱸ ᱢᱟᱱᱮ ᱪᱮᱫ ᱦᱚᱸ ᱵᱟᱢ ᱢᱮᱱ ᱫᱟᱲᱮᱭᱟᱜᱼᱟ᱾ ᱪᱮᱫ ᱞᱮᱠᱟ ᱨᱮ ᱟᱢ ᱢᱟᱢ ᱵᱮᱦᱩᱥᱚᱜᱼᱟ, ᱟᱢ ᱢᱟᱢ ᱵᱷᱤᱸᱫᱟᱹᱲᱚᱜᱼᱟ, ᱦᱮᱸ ᱪᱮ ᱵᱟᱝ? ᱟᱨ ᱴᱷᱤᱠ ᱜᱮᱭᱟ, ᱚᱱᱟ ᱦᱤᱥᱟᱹᱵ ᱱᱤᱡᱮ ᱜᱮ ᱥᱮᱯᱴᱤ ᱛᱟᱦᱮᱱ ᱢᱟ᱾ ᱟᱨ ᱚᱱᱟ ᱥᱮᱯᱴᱤ ᱵᱷᱤᱛᱤᱨ ᱨᱮ ᱛᱟᱵᱚ ᱰᱨᱤᱝᱠᱥ ᱱᱟᱥᱮᱱᱟᱜ ᱠᱚᱱᱴᱨᱳᱞ ᱫᱚᱨᱠᱟᱨ᱾ ᱰᱨᱤᱝᱠᱥ ᱠᱟᱛᱮ ᱟᱞᱚᱯᱮ ᱪᱟᱹᱞᱩᱭᱟ ᱜᱟᱹᱰᱤ, ᱴᱷᱤᱠ ᱜᱮᱭᱟ? ᱟᱨ ᱱᱮᱦᱚᱨ ᱛᱟᱦᱮᱱ ᱠᱟᱱᱟ᱾ ᱛᱚ ᱥᱟᱫᱷᱟᱨᱚᱱ ᱡᱟᱦᱟᱸ ᱥᱮᱱ ᱜᱮᱯᱮ ᱥᱮᱱᱚᱜᱼᱟ, ᱟᱹᱭᱩᱵ ᱯᱨᱳᱜᱨᱟᱢ ᱨᱮ ᱦᱟᱸᱜ, ᱟᱹᱭᱩᱵ, ᱢᱚᱱᱮ ᱠᱚᱨᱮ ᱜᱟᱹᱰᱤᱢ ᱞᱟᱜᱟ ᱠᱟᱜᱼᱟ, ᱞᱟᱭᱤᱴᱥ ᱢᱚᱱᱮ ᱠᱚᱨᱮ ᱡᱮᱢ ᱯᱚᱠᱟᱣ ᱠᱟᱜᱼᱟ, ᱟᱢ ᱠᱷᱚᱱ, ᱟᱢᱟᱜ ᱢᱟᱲᱟᱝ ᱠᱷᱚᱱ ᱢᱚᱱᱮ ᱠᱚᱨᱮ ᱡᱮ ᱢᱤᱫᱴᱟᱝ ᱜᱟᱹᱰᱤ ᱦᱤᱡᱩᱜ ᱠᱟᱱᱟ, ᱢᱟᱨᱟᱝ ᱫᱷᱟᱨᱟ ᱜᱟᱹᱰᱤ ᱦᱤᱡᱩᱜ ᱠᱟᱱᱟ, ᱡᱟᱦᱟᱱᱟᱜ ᱜᱮ ᱢᱮᱱ ᱞᱟᱭᱤᱴ ᱡᱩᱫᱤ ᱯᱷᱳᱠᱟᱥ ᱟᱠᱟᱫ ᱢᱮᱭᱟᱭ, ᱟᱢ ᱠᱚᱢ ᱥᱮ ᱠᱚᱢ ᱥᱟᱭᱤᱰ ᱨᱮ ᱛᱤᱸᱜᱩᱱ ᱢᱮ, ᱠᱤᱢᱵᱟ ᱱᱟᱥᱮᱱᱟᱜ ᱥᱞᱳ ᱧᱚᱜ ᱠᱟᱛᱮ ᱪᱟᱞᱟᱜ ᱢᱟ, ᱦᱮᱸ ᱪᱮ? ᱛᱚ ᱡᱮᱛᱮ ᱵᱮᱲᱟ ᱟᱡ ᱞᱟᱭᱤᱴ ᱥᱟᱶ, ᱢᱮᱱ ᱞᱟᱭᱤᱴ ᱥᱟᱶ ᱮ ᱯᱚᱠᱟᱣ ᱠᱟᱜᱼᱟ, ᱛᱚ ᱚᱱᱟ ᱵᱷᱤᱛᱤᱨ ᱨᱮ ᱟᱹᱵᱤᱱ ᱦᱚᱸᱵᱤᱱ ᱦᱟᱭ ᱰᱤᱯᱚᱨ ᱛᱟᱦᱮᱸ ᱠᱚᱜ ᱜᱮᱭᱟ᱾ ᱛᱚ ᱴᱷᱤᱠ ᱜᱮᱭᱟ, ᱡᱮᱛᱮ ᱵᱮᱲᱟ ᱜᱟᱹᱰᱤ ᱯᱟᱨᱚᱢᱚᱜᱼᱟ, ᱚᱱᱟ ᱯᱚᱨᱮ ᱢᱟ ᱱᱟᱥᱮᱱᱟᱜ ᱧᱩᱛ ᱵᱩᱡᱷᱟᱹᱜᱼᱟ, ᱦᱳᱭᱛᱳ ᱚᱱᱟ ᱴᱟᱭᱤᱢ ᱨᱮ ᱟᱨ ᱢᱤᱫᱴᱟᱝ ᱜᱟᱹᱰᱤ ᱦᱮᱡ ᱠᱟᱛᱮ ᱴᱷᱚᱠᱚᱨ ᱦᱚᱸ ᱦᱩᱭ ᱫᱟᱲᱮᱭᱟᱜᱼᱟ, ᱟᱨ ᱵᱟᱠᱷᱟᱱ ᱟᱹᱵᱤᱱ ᱡᱟᱦᱟᱸ ᱞᱮᱠᱟᱨᱮ ᱳᱵᱷᱟᱨᱴᱮᱠ ᱵᱤᱱᱟᱭ, ᱵᱟᱠᱷᱟᱱ ᱫᱚ ᱟᱨ ᱢᱤᱫ ᱦᱚᱲ ᱯᱟᱹᱪᱷᱞᱟᱹ ᱥᱮᱫ ᱠᱷᱚᱱ ᱟᱹᱵᱤᱱᱮ ᱴᱷᱚᱠᱚᱨ ᱵᱤᱱᱟ, ᱚᱱᱟ ᱦᱚᱸ ᱢᱤᱫᱴᱤᱡ ᱦᱩᱭ ᱫᱟᱲᱮᱭᱟᱜᱼᱟ᱾ ᱛᱚ ᱚᱱᱟ ᱚᱱᱠᱟ ᱞᱮᱠᱟ ᱱᱟᱜ ᱦᱩᱭ ᱟᱠᱟᱱᱟ ᱛᱚᱵᱮ, ᱦᱮᱸ ᱪᱮ? ᱛᱚ ᱩᱱᱟᱹᱜ ᱰᱤᱴᱮᱞᱥ ᱱᱟᱦᱟᱜ ᱟᱹᱞᱤᱧ ᱦᱚᱸ ᱵᱟᱹᱞᱤᱧ ᱪᱮᱫ ᱟᱠᱟᱫᱼᱟ᱾ ᱛᱚ ᱥᱮᱛᱟᱜ ᱨᱮ ᱡᱟᱦᱟᱸ ᱛᱤᱱᱟᱹᱜ ᱱᱟᱦᱟᱜ ᱱᱚᱣᱟ ᱟᱵᱚᱨᱮᱱ ᱯᱷᱤᱞᱢ ᱤᱱᱰᱟᱥᱴᱨᱤ ᱨᱮᱱ ᱠᱤᱢᱵᱟ ᱡᱚᱴᱟᱣ ᱠᱚ ᱢᱮᱱᱟᱜ ᱠᱚᱣᱟ, ᱛᱚ ᱩᱱᱠᱩ ᱠᱚᱴᱷᱮᱱ ᱠᱚᱞ ᱵᱟᱲᱟ ᱠᱟᱛᱮ ᱱᱟᱥᱮᱱᱟᱜ ᱞᱤᱧ ᱤᱱᱠᱩᱣᱟᱨᱤ ᱠᱮᱜᱼᱟ ᱡᱮ ᱥᱟᱹᱨᱤᱜᱮ ᱱᱚᱣᱟ ᱜᱷᱚᱴᱚᱱᱟ ᱦᱩᱭ ᱟᱠᱟᱱᱟ ᱟᱨ ᱮᱠᱥᱤᱰᱮᱱᱴ ᱛᱟᱹᱠᱤᱱ ᱦᱩᱭ ᱟᱠᱟᱱᱟ, ᱟᱹᱰᱤ ᱫᱩᱠ ᱵᱩᱡᱷᱟᱹᱜ ᱠᱟᱱᱟ, ᱴᱷᱤᱠ ᱜᱮᱭᱟ᱾ ᱛᱚ ᱟᱹᱰᱤ ᱞᱚᱜᱚᱱ ᱩᱱᱠᱤᱱ ᱠᱤᱱ ᱱᱟᱯᱟᱭ ᱨᱩᱣᱟᱹᱲᱚᱜ ᱢᱟ, ᱥᱟᱱᱟᱢ ᱠᱚᱴᱷᱮᱱ ᱱᱮᱦᱚᱨ᱾ ᱛᱚ ᱴᱷᱤᱠ ᱜᱮᱭᱟ ᱜᱟᱛᱮ ᱠᱚ, ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ᱾ ᱟᱨ ᱡᱟᱦᱟᱸ ᱛᱤᱱᱟᱹᱜ ᱛᱚᱵᱮ ᱠᱷᱟᱱ ᱞᱤᱧ ᱵᱟᱰᱟᱭᱟ, ᱛᱚᱵᱮ ᱠᱷᱟᱱ ᱤᱱᱟᱹᱜ ᱜᱮ ᱱᱟᱦᱟᱜ ᱞᱤᱧ ᱞᱟᱹᱭ ᱟᱯᱮ ᱠᱟᱱᱟ, ᱟᱨ ᱡᱟᱹᱥᱛᱤ ᱢᱟ ᱱᱟᱦᱟᱜ ᱵᱟᱹᱞᱤᱧ ᱞᱟᱹᱭ ᱫᱟᱲᱮᱭᱟᱯᱮ ᱠᱟᱱᱟ, ᱴᱷᱤᱠ ᱜᱮᱭᱟ᱾ ᱛᱚ ᱴᱷᱤᱠ ᱜᱮᱭᱟ, ᱚᱱᱠᱟ ᱜᱮ ᱱᱤᱡᱮ ᱡᱮ ᱡᱟᱦᱟᱨ ᱱᱤᱡᱮ ᱜᱮ ᱥᱮᱯᱴᱤ ᱛᱟᱦᱮᱱ ᱯᱮ ᱛᱟᱵᱚ, ᱴᱷᱤᱠ ᱜᱮᱭᱟ ᱪᱮ? ᱡᱟᱦᱟᱸ ᱥᱮᱫ ᱯᱮ ᱪᱟᱞᱟᱜᱼᱟ, ᱢᱟᱱᱮ ᱡᱟᱦᱟᱸ ᱥᱮᱫ ᱵᱚ ᱥᱮᱱᱚᱜᱼᱟ, ᱛᱚ ᱱᱤᱡᱮ ᱜᱮ ᱟᱵᱚ ᱥᱮᱯᱴᱤ ᱠᱟᱛᱮ ᱵᱚ ᱪᱟᱞᱟᱜ ᱠᱷᱟᱱ ᱟᱹᱰᱤ ᱱᱟᱯᱟᱭᱚᱜᱼᱟ᱾ ᱛᱚ ᱚᱱᱟ ᱵᱷᱤᱛᱤᱨ ᱨᱮ ᱡᱟᱹᱥᱛᱤ ᱦᱚᱨᱚᱵᱚᱨᱚ ᱥᱮᱱᱚᱜ ᱦᱚᱸ ᱵᱟᱭ ᱴᱷᱤᱠᱚᱜ ᱠᱟᱱᱟ ᱱᱮᱛᱟᱨᱟᱜ ᱫᱩᱱᱤᱭᱟᱹ ᱨᱮ᱾ ᱪᱮᱫ ᱞᱮᱠᱟᱨᱮ ᱫᱩᱱᱤᱭᱟᱹ ᱜᱮ ᱠᱷᱟᱨᱟᱯ ᱜᱮᱭᱟ, ᱟᱨ ᱚᱱᱟ ᱦᱤᱥᱟᱹᱵ ᱛᱮ ᱦᱚᱲ ᱦᱚᱸ ᱱᱤᱡᱮ ᱵᱟᱵᱚ ᱵᱩᱡᱷᱟᱹᱜ ᱠᱟᱱᱟ᱾ ᱛᱚ ᱴᱷᱤᱠ ᱜᱮᱭᱟ, ᱚᱱᱟ ᱦᱤᱥᱟᱹᱵ ᱱᱤᱡᱮ ᱜᱮ ᱥᱮᱯᱴᱤ ᱛᱟᱦᱮᱸ ᱫᱚᱨᱠᱟᱨ, ᱟᱨ ᱱᱤᱡᱮ ᱜᱮ ᱢᱟᱱᱮ ᱟᱹᱵᱤᱱ ᱜᱟᱹᱰᱤ ᱵᱤᱱ ᱪᱟᱹᱞᱩᱭᱟ, ᱢᱟᱱᱮ ᱱᱟᱥᱮᱱᱟᱜ ᱱᱤᱡᱮᱨᱟᱜ ᱢᱚᱱᱮ ᱡᱤᱵᱚᱱ ᱪᱮᱫ ᱞᱮᱠᱟᱨᱮ ᱥᱮᱯᱴᱤ ᱛᱮ ᱪᱟᱞᱟᱜᱼᱟ ᱛᱟᱹᱵᱤᱱ, ᱪᱮᱫ ᱞᱮᱠᱟᱨᱮ ᱟᱹᱵᱤᱱ ᱱᱟᱯᱟᱭ ᱵᱤᱱ ᱛᱟᱦᱮᱱᱟ, ᱛᱚ ᱪᱮᱫ ᱞᱮᱠᱟᱨᱮ ᱱᱟᱯᱟᱭ ᱛᱮᱵᱤᱱ ᱥᱮᱴᱮᱨᱚᱜᱼᱟ, ᱛᱚ ᱚᱱᱟ ᱜᱮᱵᱤᱱ ᱟᱥᱚᱜᱼᱟ ᱡᱚᱛᱚ ᱦᱚᱲ᱾ ᱛᱚ ᱴᱷᱤᱠ ᱜᱮᱭᱟ ᱜᱟᱛᱮ ᱠᱚ, ᱱᱚᱣᱟ ᱜᱮ ᱪᱟᱸᱫᱚ ᱵᱚᱸᱜᱟ ᱴᱷᱮᱱ ᱱᱮᱦᱚᱨ ᱢᱟ ᱛᱟᱵᱚ, ᱟᱨ ᱢᱟᱲᱟᱝ ᱞᱮᱠᱟᱜᱮ ᱟᱵᱚ ᱠᱤᱱ ᱨᱟᱹᱥᱠᱟᱹ ᱦᱚᱪᱚ ᱵᱚᱱ ᱢᱟ, ᱚᱱᱟ ᱦᱤᱥᱟᱹᱵ ᱛᱮ ᱟᱹᱰᱤ ᱞᱚᱜᱚᱱ ᱠᱤᱱ ᱱᱟᱯᱟᱭ ᱨᱩᱣᱟᱹᱲᱚᱜ ᱢᱟ ᱢᱮᱱᱛᱮ ᱟᱹᱞᱤᱧᱟᱜ ᱟᱥᱟ᱾ ᱛᱚ ᱴᱷᱤᱠ ᱜᱮᱭᱟ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱱᱚᱣᱟ ᱵᱷᱤᱛᱤᱨ ᱨᱮ ᱱᱟᱦᱟᱜ ᱡᱟᱦᱟᱸ ᱛᱤᱱᱟᱹᱜ ᱥᱳᱥᱟᱞ ᱢᱤᱰᱤᱭᱟ ᱨᱮ ᱱᱟᱦᱟᱜ ᱵᱟᱰᱟᱭᱚᱜ ᱠᱟᱱᱟ, ᱵᱷᱟᱭᱨᱟᱞᱚᱜ ᱠᱟᱱᱟ, ᱚᱱᱟ ᱦᱤᱥᱟᱹᱵ ᱛᱮᱜᱮ ᱱᱟᱦᱟᱜ ᱵᱷᱤᱰᱤᱭᱳ ᱵᱮᱱᱟᱣ ᱞᱤᱧ ᱵᱚᱲᱦᱮ ᱟᱠᱟᱱᱟ᱾ ᱛᱚ ᱴᱷᱤᱠ ᱜᱮᱭᱟ, ᱧᱮᱞ ᱢᱟ ᱛᱚᱵᱮ, ᱟᱨ ᱡᱟᱦᱟᱸ ᱛᱤᱱᱟᱹᱜ ᱯᱮ ᱵᱟᱰᱟᱭᱟ ᱴᱷᱤᱠ ᱜᱮᱭᱟ, ᱟᱨ ᱡᱟᱦᱟᱸ ᱛᱤᱱᱟᱹᱜ ᱵᱟᱵᱚ ᱵᱟᱰᱟᱭᱟ ᱱᱚᱣᱟ ᱵᱷᱤᱰᱤᱭᱳ ᱢᱟᱫᱽᱫᱷᱚᱢ ᱛᱮ ᱛᱟᱵᱚ ᱵᱟᱰᱟᱭ ᱢᱟ, ᱦᱮᱸ ᱪᱮ? ᱟᱨ ᱠᱚᱢᱮᱱᱴᱥ ᱠᱟᱛᱮ ᱯᱮ ᱞᱟᱹᱭᱟ᱾ ᱛᱚ ᱴᱷᱤᱠ ᱜᱮᱭᱟ ᱜᱟᱛᱮ ᱠᱚ, ᱟᱨ ᱡᱟᱦᱟᱸ ᱛᱤᱱᱟᱹᱜ ᱟᱞᱵᱟᱢ ᱠᱚᱠᱤᱱ ᱠᱚᱨᱟᱣ ᱟᱠᱟᱫᱼᱟ, ᱯᱷᱤᱞᱢ ᱫᱩᱱᱤᱭᱟᱹ ᱨᱮ ᱦᱩᱭ ᱟᱠᱟᱱ, ᱟᱞᱵᱟᱢ ᱫᱩᱱᱤᱭᱟᱹ ᱨᱮ ᱦᱩᱭ ᱟᱠᱟᱱ, ᱟᱹᱰᱤ ᱥᱩᱯᱟᱨ ᱦᱤᱴ ᱟᱜ ᱠᱤᱱ ᱠᱚᱨᱟᱣ ᱟᱠᱟᱫᱼᱟ, ᱟᱹᱰᱤ ᱪᱮᱦᱨᱟ ᱠᱤᱱ ᱠᱚᱨᱟᱣ ᱟᱠᱟᱫᱼᱟ᱾ ᱟᱨ ᱟᱹᱠᱤᱱ ᱡᱟᱹᱥᱛᱤ ᱥᱴᱳᱨᱤ ᱵᱟᱞᱟ ᱡᱟᱹᱥᱛᱤ ᱠᱤᱱ ᱠᱚᱨᱟᱣᱟ, ᱟᱨ ᱥᱴᱳᱨᱤᱭᱟᱜ ᱪᱮᱦᱨᱟ ᱠᱤᱱ ᱠᱚᱨᱟᱣᱟ, ᱰᱟᱱᱥ ᱦᱚᱸᱠᱤᱱ ᱫᱟᱲᱮᱭᱟᱜ ᱜᱮᱭᱟ, ᱚᱱᱠᱟ ᱦᱤᱥᱟᱹᱵ ᱵᱟᱝᱟ, ᱠᱟᱛᱷᱟ ᱫᱚ ᱵᱟᱝᱟ᱾ ᱛᱚ ᱰᱟᱱᱥ ᱦᱚᱸᱠᱤᱱ ᱠᱚᱨᱟᱣ ᱟᱠᱟᱫ ᱜᱮᱭᱟ, ᱰᱟᱱᱥ ᱵᱷᱤᱰᱤᱭᱳ ᱦᱚᱸ, ᱟᱨ ᱚᱱᱟ ᱥᱟᱶᱛᱮ ᱥᱴᱳᱨᱤ ᱵᱷᱤᱰᱤᱭᱳ ᱦᱚᱸᱠᱤᱱ ᱠᱚᱨᱟᱣ ᱟᱠᱟᱫ ᱜᱮᱭᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱱᱤᱝᱠᱟᱹ ᱫᱷᱟᱨᱟ ᱜᱮ, ᱟᱨ ᱚᱱᱠᱟ ᱜᱮ ᱱᱟᱦᱟᱜ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱴᱷᱤᱠ ᱜᱮᱭᱟ, ᱤᱧ ᱯᱟᱥᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾